ᱥᱤᱵᱟᱱᱤ, ᱥᱤᱵᱟᱱᱤ, ᱮ ᱥᱤᱵᱟᱱᱤ, ᱥᱤᱵᱟᱱᱤ᱾ ᱳ, ᱯᱷᱩᱞᱢᱚᱱᱤ, ᱟᱢᱮᱢ ᱦᱮᱡ ᱟᱠᱟᱱᱟ? ᱥᱤᱵᱟᱱᱤ, ᱱᱮᱛᱟᱨ ᱫᱚ ᱮᱠᱟᱞ ᱜᱮ ᱵᱟᱢ ᱧᱟᱯᱟᱢ ᱠᱟᱱ ᱫᱚ ᱱᱟ᱾ ᱚᱱᱟ ᱠᱚᱫᱚ ᱟᱹᱰᱤ ᱜᱟᱱ ᱠᱟᱛᱷᱟ ᱱᱟ᱾ ᱱᱤᱛᱚᱜ ᱡᱟᱦᱟᱸᱧ ᱢᱮᱛᱟᱢ ᱠᱟᱱᱟ, ᱚᱱᱟ ᱜᱮ ᱢᱟᱲᱟᱝ ᱟᱸᱡᱚᱢ ᱢᱮ᱾ ᱦᱮᱸ, ᱢᱟ ᱞᱟᱹᱭ ᱢᱮ᱾ ᱨᱚᱵᱤ ᱥᱟᱞᱟᱜ ᱤᱧᱟᱹᱜ ᱵᱟᱯᱞᱟ ᱠᱟᱛᱷᱟ ᱦᱩᱭ ᱟᱠᱟᱱᱟ᱾ ᱟᱨ ᱨᱚᱵᱤ ᱢᱮᱛᱟᱭ ᱢᱮ ᱡᱮᱱᱚ ᱯᱟᱨᱠᱮ ᱫᱟᱬᱟᱱᱮ ᱤᱫᱤᱧ ᱢᱟ᱾ ᱟᱨ ᱚᱱᱟ ᱯᱟᱨᱠᱮ ᱨᱮ ᱥᱩᱨᱚᱡᱽ ᱦᱚᱸ ᱛᱟᱦᱮᱱ ᱢᱮᱛᱟᱭ ᱢᱮ, ᱦᱳᱭ ᱥᱮ? ᱢᱮᱛᱟ ᱜᱮ᱾ ᱟᱫᱚ ᱥᱮᱱᱚᱜ ᱢᱮ, ᱮᱠᱟᱞ ᱟᱞᱚᱢ ᱵᱤᱞᱚᱢᱟ᱾ ᱟᱪᱪᱷᱟ᱾ ᱦᱟᱯᱮ ᱛᱤᱸᱜᱩ ᱞᱮᱱ ᱢᱮ ᱨᱚᱵᱤ᱾ ᱪᱮᱫ ᱮᱢ ᱞᱟᱹᱭ ᱞᱟᱹᱜᱤᱫᱚᱜ ᱠᱟᱱᱟ? ᱧᱮᱞ ᱢᱮ ᱨᱚᱵᱤ, ᱟᱸᱡᱚᱢ ᱟᱠᱟᱫᱟᱹᱧ ᱥᱤᱵᱟᱱᱤ ᱥᱟᱶ ᱟᱢᱟᱜ ᱵᱟᱯᱞᱟ ᱦᱩᱭᱩᱜᱼᱟ᱾ ᱱᱚᱣᱟ ᱢᱟ ᱟᱹᱰᱤ ᱵᱷᱟᱹᱜᱤ ᱨᱟᱹᱥᱠᱟᱹ ᱠᱟᱛᱷᱟ᱾ ᱢᱮᱱᱠᱷᱟᱱ ᱨᱚᱵᱤ, ᱩᱱᱟᱹ ᱦᱤᱞᱳᱜ ᱟᱞᱮ ᱥᱟᱶ ᱵᱟᱹᱫᱤᱢ ᱛᱤᱸᱜᱩ ᱞᱮᱱᱟ, ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱡᱟᱦᱟᱱᱟᱜ ᱮᱢ ᱞᱟᱹᱭᱟ? ᱦᱮᱸ ᱨᱚᱵᱤ, ᱤᱧ ᱟᱢ ᱞᱟᱝ ᱥᱚᱛᱚᱨᱮᱫ ᱢᱮᱭᱟ᱾ ᱩᱱᱤ ᱥᱩᱨᱚᱡᱽ ᱥᱤᱵᱟᱱᱤ ᱯᱚᱴᱟᱣ ᱞᱟᱹᱜᱤᱫ, ᱚᱱᱟᱛᱤᱧ ᱢᱮᱛᱟᱢ ᱠᱟᱱᱟ, ᱩᱱᱤ ᱥᱮᱫ ᱠᱟᱹᱴᱤᱡ ᱢᱮᱫ ᱞᱩᱛᱩᱨ ᱫᱚᱦᱚᱭ ᱛᱟᱢ᱾ ᱚᱱᱟ ᱞᱟᱹᱜᱤᱫ ᱟᱢ ᱫᱚ ᱵᱷᱟᱹᱵᱤᱛ ᱫᱚ ᱵᱟᱝ ᱦᱩᱭᱩᱜ ᱛᱟᱢᱟ᱾ ᱤᱧ ᱪᱮᱫ ᱤᱧ ᱪᱤᱠᱟᱹᱭᱟ, ᱵᱟᱹᱧ ᱪᱤᱠᱟᱹᱭᱟ, ᱟᱫᱚ ᱤᱧ ᱜᱤᱧ ᱵᱩᱡᱷᱟᱹᱣᱟ᱾ ᱴᱷᱤᱠ ᱜᱮᱭᱟ, ᱦᱤᱡᱩᱜ ᱠᱟᱹᱱᱟᱹᱧ᱾ ᱥᱟᱞᱟ᱾ ᱟᱪᱪᱷᱟ, ᱟᱢ ᱦᱚᱸᱞᱟᱝ ᱧᱮᱞ ᱢᱮᱭᱟ᱾ ᱚᱱᱟ ᱜᱟᱡᱟᱲ ᱵᱟᱭ ᱯᱟᱨᱚᱢ ᱦᱚᱪᱚ ᱟᱢᱟᱭ ᱱᱩᱭ ᱯᱟᱡᱷᱟᱲ᱾ ᱪᱤᱠᱟᱹᱭᱮᱱᱟᱢ ᱥᱤᱵᱟᱱᱤ? ᱤᱧ ᱥᱟᱞᱟᱜ ᱱᱤᱱ ᱫᱤᱱ ᱪᱮᱫᱟᱜ ᱵᱟᱢ ᱧᱟᱯᱟᱢ ᱠᱟᱱᱟ? ᱥᱩᱨᱚᱡᱽ, ᱤᱧᱟᱹᱜ ᱵᱟᱯᱞᱟ ᱠᱚ ᱨᱚᱯᱚᱲ ᱜᱚᱴᱟ ᱟᱠᱟᱫᱟ, ᱚᱱᱟᱛᱮ ᱚᱲᱟᱜ ᱠᱷᱚᱱ ᱵᱟᱠᱚ ᱩᱰᱩᱠ ᱦᱚᱪᱚᱧ ᱠᱟᱱᱟ᱾ ᱵᱟᱝ ᱥᱤᱵᱟᱱᱤ, ᱵᱟᱝ᱾ ᱟᱢ ᱡᱩᱫᱤ ᱮᱴᱟᱜ ᱴᱷᱮᱱ ᱠᱚ ᱡᱟᱶᱟᱭ ᱢᱮ ᱥᱤᱵᱟᱱᱤ, ᱤᱧ ᱫᱚ ᱮᱠᱟᱞᱤᱧ ᱜᱚᱡ ᱩᱛᱟᱹᱨᱚᱜᱼᱟ ᱥᱤᱵᱟᱱᱤ, ᱮᱠᱟᱞᱤᱧ ᱜᱚᱡ ᱩᱛᱟᱹᱨᱚᱜᱼᱟ᱾ ᱥᱩᱨᱚᱡᱽ, ᱤᱧ ᱦᱚᱸᱛᱚ ᱟᱢ ᱵᱮᱜᱚᱨ ᱚᱦᱚᱧ ᱵᱟᱧᱪᱟᱣ ᱠᱚᱜᱼᱟ ᱥᱩᱨᱚᱡᱽ᱾ ᱮᱸᱰᱮᱠᱷᱟᱱ ᱪᱮᱫᱟᱜ ᱧᱮᱯᱮᱞ ᱵᱟᱢ ᱦᱤᱡᱩᱜ ᱠᱟᱱᱟ ᱥᱤᱵᱟᱱᱤ? ᱢᱮᱱᱠᱷᱟᱱ ᱥᱩᱨᱚᱡᱽ, ᱟᱞᱟᱝᱟᱜ ᱵᱟᱯᱞᱟ ᱫᱚ ᱪᱤᱠᱟᱹᱛᱮ ᱦᱩᱭᱩᱜᱼᱟ? ᱟᱢ ᱫᱚ ᱴᱩᱰᱩ ᱟᱨ ᱤᱧ ᱫᱚ ᱵᱮᱥᱨᱟ᱾ ᱴᱩᱰᱩ ᱵᱮᱥᱨᱟ ᱫᱚ ᱛᱤᱥ ᱨᱮᱦᱚᱸ ᱵᱟᱝ ᱠᱚ ᱯᱮᱲᱟᱜᱼᱟ᱾ ᱟᱞᱟᱝᱟᱜ ᱵᱟᱯᱞᱟ ᱦᱚᱸ ᱵᱟᱝ ᱦᱩᱭᱩᱜᱼᱟ ᱥᱩᱨᱚᱡᱽ᱾ ᱵᱟᱝ ᱥᱤᱵᱟᱱᱤ, ᱵᱟᱝ᱾ ᱟᱞᱟᱝᱟᱜ ᱫᱩᱞᱟᱹᱲ ᱫᱚ ᱥᱟᱹᱨᱤ ᱫᱩᱞᱟᱹᱲ ᱠᱟᱱᱟ᱾ ᱟᱨ ᱟᱞᱟᱝᱟᱜ ᱵᱟᱯᱞᱟ ᱫᱚ ᱦᱩᱭᱩᱜ ᱜᱮᱭᱟ ᱥᱤᱵᱟᱱᱤ, ᱦᱩᱭᱩᱜ ᱜᱮᱭᱟ᱾ ᱵᱟᱝ ᱥᱤᱵᱟᱱᱤ, ᱵᱟᱝ᱾ ᱟᱢ ᱫᱚ ᱱᱚᱣᱟ ᱤᱧᱟᱹᱜ ᱠᱚᱲᱟᱢ ᱛᱟᱞᱟ ᱨᱮ ᱦᱟᱹᱨᱩᱵ ᱠᱟᱛᱮ ᱞᱟᱝ ᱫᱚᱦᱚ ᱠᱟᱢᱟ ᱥᱤᱵᱟᱱᱤ᱾ ᱤᱧ ᱴᱷᱮᱱ ᱠᱷᱚᱱ ᱫᱚ ᱚᱠᱚᱭ ᱦᱚᱸ ᱵᱟᱠᱚ ᱪᱷᱟᱲᱟᱣ ᱫᱟᱲᱮᱭᱟᱢᱟ ᱥᱤᱵᱟᱱᱤ, ᱚᱠᱚᱭ ᱦᱚᱸ ᱵᱟᱝ᱾ ᱥᱩᱨᱚᱡᱽ, ᱟᱲᱟᱜ ᱠᱟᱹᱧ ᱢᱮᱥᱮ ᱱᱤᱛ ᱫᱚ᱾ ᱵᱟᱝ ᱥᱤᱵᱟᱱᱤ, ᱵᱟᱝ᱾ ᱟᱢ ᱫᱚ ᱤᱧᱤᱧ ᱠᱟᱱᱟᱢ ᱥᱤᱵᱟᱱᱤ, ᱟᱢ ᱫᱚ ᱤᱧᱤᱧ ᱠᱟᱱᱟᱢ᱾ ᱥᱩᱨᱚᱡᱽ, ᱟᱲᱟᱜ ᱠᱟᱹᱧ ᱢᱮ ᱢᱮᱛᱟᱢ ᱠᱟᱱᱟ᱾ ᱵᱟᱝ ᱥᱤᱵᱟᱱᱤ, ᱵᱟᱝ᱾ ᱤᱧ ᱫᱚ ᱵᱟᱹᱧ ᱟᱲᱟᱜ ᱢᱮᱭᱟ ᱥᱤᱵᱟᱱᱤ, ᱟᱢ ᱫᱚ ᱤᱧᱤᱧ ᱠᱟᱱᱟᱢ ᱥᱤᱵᱟᱱᱤ, ᱟᱢ ᱫᱚ ᱤᱧᱤᱧ ᱠᱟᱱᱟᱢ᱾ ᱟᱲᱟᱜ ᱠᱟᱹᱧ ᱢᱮ ᱥᱩᱨᱚᱡᱽ᱾ ᱵᱟᱝ ᱥᱤᱵᱟᱱᱤ, ᱵᱟᱝ᱾ ᱤᱧ ᱫᱚ ᱵᱟᱹᱧ ᱟᱲᱟᱜ ᱢᱮᱭᱟ ᱥᱤᱵᱟᱱᱤ, ᱵᱟᱹᱧ ᱟᱲᱟᱜ ᱢᱮᱭᱟ ᱥᱤᱵᱟᱱᱤ᱾ ᱥᱩᱨᱚᱡᱽ! ᱵᱟᱝ ᱨᱚᱵᱤ, ᱵᱟᱝ, ᱩᱱᱤ ᱫᱚ ᱟᱞᱚᱢ ᱜᱚᱡᱮᱭᱟ᱾ ᱵᱟᱝ, ᱱᱩᱭ ᱫᱚ ᱵᱟᱹᱧ ᱟᱲᱟᱜᱮᱭᱟ᱾ ᱱᱩᱭ ᱫᱚ ᱤᱧᱤᱡ ᱯᱟᱹᱦᱤᱞ ᱨᱤᱱᱤᱡ ᱵᱟᱹᱭᱨᱤ ᱠᱟᱱᱟᱭ᱾ ᱨᱚᱵᱤ, ᱱᱩᱭ ᱡᱩᱫᱤᱢ ᱜᱚᱡᱮ ᱠᱷᱟᱱ ᱤᱧ ᱦᱚᱸᱧ ᱜᱚᱡ ᱩᱛᱟᱹᱨᱚᱜᱼᱟ ᱨᱚᱵᱤ᱾ ᱥᱤᱵᱟᱱᱤ! ᱦᱮᱸ ᱨᱚᱵᱤ, ᱥᱩᱨᱚᱡᱽ ᱤᱧᱮ ᱫᱩᱞᱟᱹᱲᱟᱹᱧ ᱜᱮᱭᱟ, ᱤᱧ ᱦᱚᱸ ᱟᱡ ᱤᱧ ᱫᱩᱞᱟᱹᱲᱟᱭ ᱜᱮᱭᱟ᱾ ᱚ, ᱚᱱᱟᱛᱮ ᱫᱤᱱᱟᱹᱢ ᱦᱤᱞᱳᱜ ᱥᱩᱨᱚᱡᱽ ᱮ ᱯᱷᱳᱱᱟᱢ ᱜᱮᱭᱟ ᱵᱟᱝ? ᱦᱮᱸ ᱨᱚᱵᱤ, ᱤᱧ ᱫᱚ ᱥᱩᱨᱚᱡᱽ ᱵᱮᱜᱚᱨ ᱚᱦᱚᱧ ᱵᱟᱧᱪᱟᱣ ᱠᱚᱜᱼᱟ ᱨᱚᱵᱤ, ᱚᱦᱚᱧ ᱵᱟᱧᱪᱟᱣ ᱠᱚᱜᱼᱟ᱾ ᱥᱩᱨᱚᱡᱽ, ᱥᱤᱵᱟᱱᱤ ᱥᱟᱹᱨᱤᱜᱮᱢ ᱫᱩᱞᱟᱹᱲᱟᱭ ᱜᱮᱭᱟ? ᱦᱮᱸ ᱨᱚᱵᱤ, ᱤᱧ ᱫᱚ ᱥᱤᱵᱟᱱᱤ ᱥᱟᱹᱨᱤᱜᱤᱧ ᱫᱩᱞᱟᱹᱲᱟᱭ ᱜᱮᱭᱟ᱾ ᱟᱨ ᱟᱹᱞᱤᱧᱟᱜ ᱫᱩᱞᱟᱹᱲ ᱫᱚ ᱥᱟᱹᱨᱤ ᱫᱩᱞᱟᱹᱲ ᱠᱟᱱᱟ ᱨᱚᱵᱤ᱾ ᱟᱨ ᱤᱧ ᱦᱚᱸ ᱥᱤᱵᱟᱱᱤ ᱵᱮᱜᱚᱨ ᱚᱦᱚᱧ ᱵᱟᱧᱪᱟᱣ ᱠᱚᱜᱼᱟ ᱨᱚᱵᱤ, ᱚᱦᱚᱧ ᱵᱟᱧᱪᱟᱣ ᱠᱚᱜᱼᱟ᱾ ᱥᱩᱨᱚᱡᱽ, ᱟᱹᱵᱤᱱᱟᱜ ᱫᱩᱞᱟᱹᱲ ᱴᱷᱮᱱ ᱫᱚ ᱤᱧ ᱫᱩᱧ ᱦᱟᱨᱟᱣ ᱮᱱᱟ᱾ ᱞᱟᱦᱟᱨᱮ ᱡᱩᱫᱤᱧ ᱵᱟᱲᱟᱭ ᱠᱮᱭᱟ, ᱟᱢ ᱥᱤᱵᱟᱱᱤᱢ ᱫᱩᱞᱟᱹᱲᱟᱭ ᱜᱮᱭᱟ, ᱮᱸᱰᱮᱠᱷᱟᱱ ᱥᱤᱵᱟᱱᱤ ᱵᱟᱯᱞᱟ ᱫᱚ ᱵᱟᱹᱧ ᱞᱟᱦᱟ ᱠᱚᱜᱼᱟ᱾ ᱢᱟ ᱮᱱᱠᱷᱟᱱᱤᱧ ᱥᱮᱱᱚᱜ ᱠᱟᱱᱟ᱾ ᱨᱚᱵᱤ! ᱥᱩᱨᱚᱡᱽ, ᱟᱞᱟᱝᱟᱜ ᱫᱩᱞᱟᱹᱲ ᱫᱩᱯᱞᱟᱹᱲ ᱫᱚ ᱪᱤᱠᱟᱹᱛᱮ ᱥᱟᱹᱜᱩᱱᱚᱜᱼᱟ? ᱪᱤᱠᱟᱹᱛᱮ? ᱥᱤᱵᱟᱱᱤ, ᱟᱵᱚᱣᱟᱜ ᱥᱟᱶᱛᱟ ᱟᱹᱨᱤᱪᱟᱹᱞᱤ ᱨᱮᱱᱟᱜ ᱱᱟᱜᱟᱢ ᱨᱮ ᱴᱩᱰᱩ ᱵᱮᱥᱨᱟ, ᱠᱤᱥᱠᱩ ᱢᱟᱱᱰᱤ ᱫᱚ ᱡᱟᱭᱡᱩᱜᱽ ᱨᱮᱱ ᱜᱮ ᱵᱟᱹᱭᱨᱤ ᱠᱟᱱᱟ ᱠᱚ᱾ ᱢᱮᱱᱠᱷᱟᱱ ᱥᱤᱵᱟᱱᱤ, ᱫᱩᱞᱟᱹᱲ ᱰᱟᱹᱦᱤ ᱨᱮᱫᱚ ᱠᱤᱥᱠᱩ ᱢᱟᱱᱰᱤ, ᱴᱩᱰᱩ ᱵᱮᱥᱨᱟ ᱚᱠᱚᱭ ᱦᱚᱸ ᱚᱠᱚᱭ ᱨᱮᱱ ᱵᱟᱹᱭᱨᱤ ᱫᱚ ᱵᱟᱝ ᱠᱟᱱᱟ ᱠᱚ ᱥᱤᱵᱟᱱᱤ᱾ ᱪᱷᱤ ᱥᱩᱨᱚᱡᱽ, ᱪᱷᱤ᱾ ᱥᱮᱫᱟᱭ ᱦᱟᱯᱲᱟᱢ ᱠᱚᱣᱟᱜ ᱟᱹᱨᱤᱪᱟᱹᱞᱤ ᱱᱟᱜᱟᱢ ᱞᱮᱵᱮᱫ ᱞᱚᱴᱚᱢ ᱠᱟᱛᱮ ᱟᱞᱟᱝᱟᱜ ᱫᱩᱞᱟᱹᱲ ᱫᱩᱯᱞᱟᱹᱲ ᱪᱤᱠᱟᱹ ᱛᱮᱞᱟᱝ ᱥᱟᱹᱜᱩᱱᱟ? ᱪᱤᱠᱟᱹᱛᱮ? ᱥᱤᱵᱟᱱᱤ, ᱥᱤᱧ ᱪᱟᱸᱫᱚᱭ ᱡᱤᱛᱠᱟᱹᱨ ᱥᱟᱹᱨᱤᱭᱟᱭ ᱱᱚᱣᱟ ᱢᱚᱧᱪᱚᱯᱩᱨᱤ ᱨᱮ, ᱟᱨ ᱫᱩᱞᱟᱹᱲ ᱦᱚᱸ ᱚᱱᱠᱟ ᱜᱮ ᱥᱟᱹᱨᱤᱭᱟᱭ ᱱᱚᱣᱟ ᱫᱷᱟᱹᱨᱛᱤᱯᱩᱨᱤ ᱨᱮ᱾ ᱟᱨ ᱥᱟᱹᱨᱤ ᱫᱩᱞᱟᱹᱲ ᱫᱚ ᱥᱟᱹᱨᱤ ᱜᱮ ᱥᱟᱹᱜᱩᱱᱚᱜᱼᱟ, ᱟᱨ ᱫᱩᱞᱟᱹᱲ ᱫᱚ ᱡᱟᱭᱡᱩᱜᱽ ᱡᱤᱭᱟᱹᱲ ᱛᱟᱦᱮᱱᱟ᱾ ᱥᱩᱨᱚᱡᱽ! ᱥᱤᱵᱟᱱᱤ, ᱤᱧ ᱩᱱᱟᱹᱜ ᱠᱟᱛᱷᱟ ᱞᱟᱝ ᱢᱮᱛᱟᱢ ᱠᱟᱱᱟ, ᱟᱨ ᱤᱧᱟᱹᱜ ᱠᱟᱛᱷᱟ ᱯᱟᱹᱛᱭᱟᱹᱣ ᱜᱮ ᱵᱟᱢ ᱯᱟᱹᱛᱭᱟᱹᱣ ᱛᱤᱧ ᱠᱟᱱᱟ᱾ ᱟᱸᱡᱚᱢ ᱢᱮ ᱥᱤᱵᱟᱱᱤ, ᱫᱩᱞᱟᱹᱲ ᱫᱚ ᱫᱩᱞᱟᱹᱲ ᱜᱮ, ᱟᱨ ᱫᱩᱞᱟᱹᱲ ᱫᱚ ᱛᱤᱥ ᱦᱚᱸ ᱵᱟᱝ ᱮᱲᱮᱜᱼᱟ᱾ ᱥᱤᱵᱟᱱᱤ, ᱟᱞᱟᱝᱟᱜ ᱫᱩᱞᱟᱹᱲ ᱪᱮᱛᱟᱱ ᱨᱮ ᱠᱤ ᱠᱟᱹᱴᱤᱡ ᱦᱚᱸ ᱟᱢᱟᱜ ᱯᱟᱹᱛᱭᱟᱹᱣ ᱵᱟᱹᱱᱩᱜ ᱛᱟᱢᱟ? ᱢᱟ ᱮᱱᱠᱷᱟᱱ ᱟᱢ ᱫᱚ ᱛᱟᱦᱮᱱ ᱢᱮ, ᱤᱧᱤᱧ ᱥᱮᱱᱚᱜ ᱠᱟᱱᱟ᱾ ᱢᱟᱭᱟᱢ ᱡᱚᱨᱚᱜ ᱠᱟᱱᱟ᱾ ᱦᱮᱸ, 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 ᱦᱮᱸ᱾ ᱢᱟᱭᱟᱢ ᱫᱚ ᱡᱚᱨᱚᱜ ᱠᱟᱱᱟ, ᱧᱮᱞ ᱫᱟᱹᱧ᱾ ᱵᱤᱫᱷᱩ ᱨᱟᱯᱟᱜ ᱫᱚ᱾ ᱦᱮᱸ, ᱦᱟᱯᱮ, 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 ᱦᱟᱯᱮ᱾ ᱱᱤᱛᱚᱜ ᱫᱚ ᱧᱮᱞ ᱢᱮᱥᱮ ᱩᱰᱩᱠ ᱮᱫᱟ᱾ ᱵᱚᱦᱚᱜ ᱫᱚ ᱵᱟᱢ ᱧᱮᱞ ᱫᱟ, ᱚᱠᱟᱨᱮᱢ ᱥᱟᱢᱟᱣ ᱫᱟ? ᱦᱚᱸᱜᱼᱚᱭ ᱛᱚ, ᱦᱚᱸᱜᱼᱚᱭ ᱛᱚ, ᱦᱚᱸᱜᱼᱚᱭ ᱧᱮᱞ ᱧᱟᱢ ᱫᱟ ᱠᱟᱹᱴᱤᱡ ᱠᱟᱹᱴᱤᱡ᱾ ᱩᱱ ᱢᱟᱨᱟᱝ ᱵᱷᱩᱜᱟᱹᱜ ᱨᱮᱦᱚᱸ ᱵᱟᱝ ᱵᱚᱞᱚᱱ ᱠᱟᱱᱟ᱾ ᱦᱟᱯᱮ, ᱦᱟᱯᱮ ᱡᱳᱨ ᱧᱚᱜ ᱠᱟᱹᱴᱤᱡ ᱴᱷᱮᱞᱟᱣ ᱦᱩᱭᱩᱜᱼᱟ᱾ ᱵᱤᱫᱷᱩ ᱫᱚ ᱵᱟᱢ ᱧᱮᱞ ᱧᱟᱢ ᱫᱟ, ᱵᱚᱦᱚᱜ ᱫᱚ᱾ ᱦᱩᱭ ᱜᱚᱜ ᱠᱟᱱᱟ᱾ ᱦᱟᱯᱮ, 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 ᱦᱟᱯᱮ᱾ ᱦᱟᱯᱮ, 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 ᱦᱟᱯᱮ᱾ ᱵᱤᱫᱷᱩ ᱨᱟᱯᱟᱜ ᱦᱮᱨᱮᱞ ᱟᱢ ᱫᱟᱨᱟᱭ ᱛᱮᱫᱚ ᱵᱟᱝ ᱦᱩᱭᱩᱜᱼᱟ᱾ ᱮᱴᱟᱜ ᱦᱮᱨᱮᱞ ᱴᱷᱮᱱ ᱜᱩᱛᱩ ᱠᱟᱛᱮ ᱡᱟᱹᱱᱩᱢᱤᱧ ᱩᱰᱩᱝ᱾ ᱪᱮᱫ, ᱪᱮᱫ? ᱤᱧ ᱛᱟᱦᱮᱱ ᱛᱮ ᱮᱴᱟᱜ ᱦᱮᱨᱮᱞ ᱴᱷᱮᱱᱮᱢ ᱜᱩᱛᱩ ᱦᱚᱪᱚᱜᱼᱟ? ᱢᱚᱴᱤ ᱵᱟᱝ ᱜᱟᱱᱚᱜᱼᱟ, ᱢᱚᱴᱤ ᱵᱟᱝ ᱜᱟᱱᱚᱜᱼᱟ᱾ ᱪᱟᱞᱟᱜ ᱠᱟᱹᱱᱟᱹᱧ᱾ ᱮ ᱥᱩᱭ, ᱤᱫᱤ ᱛᱚᱨᱟᱧ ᱢᱮᱭᱟ᱾ ᱪᱮᱞᱮ? ᱟᱯᱮ ᱢᱟᱹᱭᱡᱩ ᱦᱚᱯᱚᱱ ᱫᱚ ᱟᱞᱮ ᱦᱮᱨᱮᱞ ᱦᱚᱯᱚᱱ ᱪᱷᱟᱲᱟ ᱜᱚᱛᱤ ᱵᱟᱹᱱᱩᱜ ᱛᱟᱯᱮᱭᱟ᱾ ᱟᱨ ᱟᱞᱮ ᱦᱮᱨᱮᱞ ᱦᱚᱯᱚᱱ ᱵᱟᱝᱠᱷᱟᱱ ᱢᱟᱹᱭᱡᱩ ᱦᱚᱯᱚᱱᱟᱜ ᱴᱩᱠᱩᱡ ᱫᱚ ᱵᱟᱝ ᱪᱚᱸᱫᱟᱜᱼᱟ᱾ ᱵᱩᱡᱷᱟᱹᱣ ᱠᱮᱫᱟᱢ? ᱪᱚᱞᱚ, ᱪᱚᱞᱚ ᱵᱮᱨᱮᱫ ᱢᱮ᱾ ᱵᱤᱫᱷᱩ ᱨᱟᱯᱟᱜ ᱫᱚ ᱰᱟᱭᱞᱚᱜ ᱜᱮᱢ ᱛᱮᱭᱟᱨ ᱥᱮ ᱤᱫᱤᱧᱟᱢ? ᱟᱨᱮ ᱪᱚᱞᱚ ᱵᱮᱨᱮᱫ ᱢᱮ᱾ ᱢᱟ᱾ ᱪᱚᱞᱚ, ᱥᱟᱵᱚᱜ ᱢᱮ᱾ ᱜᱚᱡ ᱱᱟ, ᱜᱚᱡ ᱱᱟ᱾ ᱛᱟᱲᱟᱢ ᱢᱮᱥᱮ ᱵᱷᱟᱜᱮ ᱴᱷᱤᱠ, ᱤᱧ ᱴᱷᱮᱱ ᱫᱚ ᱥᱟᱵᱚᱜ ᱢᱮ ᱵᱷᱟᱜᱮ ᱴᱷᱤᱠ᱾ ᱥᱩᱨᱟᱹᱡᱽ, ᱟᱢ ᱞᱚᱜᱚᱱ ᱟᱞᱮ ᱚᱲᱟᱜ ᱠᱷᱚᱱ ᱤᱫᱤᱧ ᱢᱮ᱾ ᱜᱟᱯᱟ ᱧᱤᱫᱟᱹ ᱨᱚᱵᱤ ᱥᱟᱶ ᱤᱧᱟᱹᱜ ᱵᱟᱯᱞᱟ ᱦᱩᱭᱩᱜ ᱛᱤᱧᱟᱹ᱾ ᱦᱤᱡᱩᱜ ᱠᱟᱱᱟᱢ ᱛᱚ? ᱥᱤᱵᱟᱱᱤ, ᱟᱢ ᱫᱚ ᱪᱮᱫ ᱟᱞᱚᱢ ᱵᱷᱟᱹᱵᱤᱛᱚᱜᱼᱟ ᱥᱤᱵᱟᱱᱤ᱾ ᱤᱧ ᱞᱚᱜᱚᱱ ᱥᱮᱱ ᱠᱟᱛᱮ ᱟᱢ ᱞᱟᱝ ᱟᱹᱜᱩᱭᱮᱫ ᱢᱮᱭᱟ᱾ ᱟᱞᱚᱢ ᱵᱷᱟᱹᱵᱤᱛᱚᱜᱼᱟ ᱥᱤᱵᱟᱱᱤ, ᱟᱢ ᱫᱚ ᱟᱞᱚᱢ ᱵᱷᱟᱹᱵᱤᱛᱚᱜᱼᱟ᱾ ᱢᱮᱱᱠᱷᱟᱱ ᱥᱤᱵᱟᱱᱤ ᱫᱚ ᱪᱟᱞᱟᱣᱱᱟᱭ ᱚᱠᱟᱛᱮ? ᱩᱠᱩᱨ ᱜᱚ, ᱟᱸᱡᱚᱢ ᱮᱫᱟᱢ ᱵᱤᱴᱤ ᱟᱯᱟ? ᱩᱠᱩᱨ ᱜᱚ, ᱟᱸᱡᱚᱢ ᱫᱟᱢ ᱵᱤᱴᱤ ᱟᱯᱟ? ᱥᱤᱵᱟᱱᱤ ᱚᱲᱟᱜ ᱨᱮ ᱵᱟᱹᱱᱩᱜ ᱜᱮᱭᱟᱭ᱾ ᱥᱤᱵᱟᱱᱤ ᱵᱟᱹᱱᱩᱜ ᱜᱮᱭᱟ? ᱵᱟᱝ᱾ ᱚ, ᱩᱱᱤ ᱥᱟᱞᱟ ᱥᱩᱠᱨᱤ ᱦᱚᱯᱚᱱ ᱥᱩᱨᱟᱹᱡᱽ ᱡᱟᱹᱱᱤᱡ ᱵᱟᱜᱟᱣ ᱤᱫᱤ ᱠᱟᱫᱮᱭᱟ᱾ ᱦᱟᱯᱮ, ᱱᱤᱛ ᱜᱤᱧ ᱯᱷᱳᱱ ᱞᱮᱜᱮ᱾ ᱟᱨᱮ ᱜᱩᱨᱩ, ᱵᱮᱥᱨᱟ ᱜᱚᱢᱠᱮ ᱯᱷᱳᱱ ᱟᱠᱟᱫ ᱵᱚᱱᱟᱭ᱾ ᱤᱭᱟᱹ ᱫᱮᱱ, ᱞᱚᱜᱚᱱ ᱮᱢᱟᱹᱧ ᱢᱮ ᱫᱮᱱ᱾ ᱦᱮᱸ, ᱢᱟ ᱞᱟᱹᱭ ᱵᱤᱱ᱾ ᱦᱮᱞᱳ, ᱚᱠᱚᱭ ᱯᱟᱡᱷᱟᱲ? ᱦᱮᱸ, ᱤᱧ ᱵᱮᱥᱨᱟ ᱜᱚᱢᱠᱮᱧ ᱞᱟᱹᱭᱫᱟ᱾ ᱞᱟᱹᱭᱫᱟᱹᱧ ᱩᱱᱤ ᱥᱩᱠᱨᱤ ᱦᱚᱯᱚᱱ ᱥᱩᱨᱟᱹᱡᱽ ᱡᱟᱹᱱᱤᱡ ᱤᱧ ᱦᱚᱯᱚᱱ ᱮᱨᱟᱭ ᱵᱟᱜᱟᱣ ᱤᱫᱤᱭᱮ ᱠᱟᱱᱟ᱾ ᱟᱯᱮ ᱫᱚ ᱜᱷᱮᱨᱟᱣ ᱯᱮ ᱛᱚ, ᱡᱟᱦᱟᱸ ᱯᱮ ᱥᱟᱵ ᱫᱚᱦᱚ ᱠᱟᱜ ᱯᱮ, ᱱᱤᱛ ᱜᱤᱧ ᱪᱟᱞᱟᱜ ᱠᱟᱱᱟ, ᱱᱤᱛ ᱜᱤᱧ ᱪᱟᱞᱟᱜ ᱠᱟᱱᱟ᱾ ᱢᱟ ᱛᱟᱦᱞᱮ ᱚᱲᱟᱜ ᱛᱟᱦᱮᱸ ᱦᱟᱛᱟᱲ ᱢᱮ, ᱤᱧ ᱱᱤᱛ ᱜᱤᱧ ᱪᱟᱞᱟᱜ ᱠᱟᱱᱟ, ᱦᱮᱸ? ᱫᱮᱞᱟ ᱥᱤᱵᱟᱱᱤ, ᱱᱚᱣᱟ ᱡᱟᱦᱮᱨ ᱵᱩᱴᱟᱹ ᱨᱮ ᱫᱮᱞᱟ᱾ ᱟᱪᱪᱷᱟ ᱥᱩᱨᱚᱡᱽ, ᱱᱚᱰᱮ ᱪᱮᱫᱟᱜ ᱮᱢ ᱟᱹᱜᱩ ᱠᱤᱫᱤᱧᱟ? ᱛᱮᱦᱮᱧ ᱥᱟᱨ ᱥᱟᱹᱜᱩᱱ ᱧᱮᱞ ᱠᱟᱛᱮ ᱫᱚ ᱵᱟᱝ ᱥᱤᱵᱟᱱᱤ, ᱥᱤᱧ ᱪᱟᱸᱫᱚ ᱟᱨ ᱱᱩᱠᱤᱱ ᱢᱟᱨᱟᱝ ᱵᱩᱨᱩ ᱡᱟᱦᱮᱨ ᱟᱭᱳ ᱥᱟᱹᱠᱷᱤ ᱠᱟᱛᱮ ᱱᱚᱣᱟ ᱡᱟᱦᱮᱨ ᱵᱩᱴᱟᱹ ᱨᱮ ᱟᱢᱟᱜ ᱱᱚᱣᱟ ᱠᱤᱫᱤᱧ ᱴᱩᱰᱩ ᱦᱚᱨᱟᱥᱤ ᱨᱮ ᱟᱨ ᱞᱮᱸᱜᱟ ᱛᱤ ᱨᱮ ᱢᱮᱲᱦᱮᱫ ᱥᱟᱠᱟᱢ ᱦᱚᱨᱚᱜ ᱠᱟᱛᱮ ᱟᱢ ᱫᱚ ᱤᱧ ᱥᱟᱨᱟ ᱡᱤᱵᱚᱱ ᱞᱮᱠᱟᱱᱟᱜ ᱟᱯᱱᱟᱨ ᱢᱮ᱾ ᱵᱟᱝᱟ ᱥᱤᱵᱟᱱᱤ, ᱵᱟᱝ᱾ ᱵᱮᱨᱮᱫ ᱢᱮ᱾ ᱟᱢᱟᱜ ᱴᱷᱟᱶ ᱫᱚ ᱤᱧᱟᱝ ᱡᱟᱸᱜᱟ ᱞᱟᱛᱟᱨ ᱨᱮᱫᱚ ᱵᱟᱝ, ᱤᱧᱟᱝ ᱱᱚᱣᱟ ᱚᱱᱛᱚᱨ ᱠᱩᱲᱟᱢ ᱛᱟᱞᱟᱨᱮ ᱥᱤᱵᱟᱱᱤ, ᱚᱱᱛᱚᱨ ᱠᱩᱲᱟᱢ ᱛᱟᱞᱟᱨᱮ᱾ ᱥᱩᱨᱚᱡᱽ᱾ ᱟᱨ ᱤᱧ ᱴᱷᱮᱱ ᱠᱷᱚᱱ ᱫᱚ ᱟᱢ ᱫᱚ ᱚᱠᱚᱭ ᱵᱟᱠᱚ ᱨᱟᱡᱽ ᱪᱷᱟᱲᱟᱣ ᱫᱟᱲᱮᱭᱟᱢᱟ ᱥᱤᱵᱟᱱᱤ, ᱚᱠᱚᱭ ᱦᱚᱸ ᱵᱟᱝ, ᱚᱠᱚᱭ ᱦᱚᱸ ᱵᱟᱝ᱾ ᱥᱩᱨᱚᱡᱽ᱾ ᱦᱮᱸ ᱥᱤᱵᱟᱱᱤ, ᱦᱮᱸ᱾